ᱡᱚᱦᱟᱨ ᱜᱮ᱾ ᱡᱚᱦᱟᱨ ᱜᱮ᱾ ᱟᱪᱪᱷᱟ, ᱦᱚᱞᱟ ᱛᱚᱛᱛᱷᱚ ᱥᱩᱛᱨᱚ ᱞᱮᱠᱟᱛᱮ ᱵᱟᱰᱟᱭ ᱧᱟᱢ ᱠᱟᱱᱟ, ᱦᱚᱞᱟ ᱱᱚᱣᱟ ᱯᱩᱨᱩᱞᱤᱭᱟᱹ ᱡᱮᱞᱟ ᱨᱮᱱᱟᱜ ᱞᱟᱞᱯᱩᱨ ᱠᱚᱞᱮᱡᱽ ᱨᱮ ᱢᱟᱱᱮ ᱥᱟᱱᱛᱟᱞᱤ ᱢᱟᱫᱽᱫᱷᱚᱢ ᱛᱮ ᱚᱞᱚᱜ ᱯᱟᱲᱦᱟᱣ ᱦᱩᱭᱩᱜ ᱢᱟ, ᱱᱚᱣᱟ ᱵᱤᱠᱟᱥ ᱵᱷᱚᱵᱚᱱ ᱥᱤᱞᱢᱚᱦᱚᱨᱮ ᱮᱢ ᱠᱮᱫᱟ᱾ ᱱᱚᱣᱟ ᱵᱟᱠᱷᱨᱟ ᱛᱮ ᱪᱮᱫ ᱮᱢ ᱞᱟᱹᱭᱟ? ᱦᱮᱸ, ᱱᱚᱣᱟ ᱵᱟᱠᱷᱨᱟ ᱛᱮ ᱟᱞᱮ ᱦᱚᱸ ᱦᱚᱞᱟ ᱟᱹᱭᱩᱵ 7ᱴᱟ ᱛᱮ ᱟᱞᱮ ᱨᱤᱯᱳᱨᱴᱤᱝ ᱞᱮ ᱧᱟᱢ ᱠᱮᱫᱟ, ᱡᱟᱦᱟᱸ ᱵᱤᱠᱟᱥ ᱵᱷᱚᱵᱚᱱ ᱠᱷᱚᱱ, ᱩᱪᱪᱚ ᱥᱤᱠᱠᱷᱟ ᱫᱚᱯᱛᱚᱨ ᱠᱷᱚᱱ ᱱᱳᱴᱤᱯᱷᱤᱠᱮᱥᱚᱱ ᱠᱮᱫᱟ ᱠᱚ᱾ ᱟᱫᱚ ᱚᱱᱟ ᱧᱟᱢ ᱧᱟᱢ ᱛᱟᱭᱱᱚᱢ ᱜᱮ ᱟᱹᱰᱤ ᱨᱟᱹᱥᱠᱟᱹ ᱜᱮ ᱠᱷᱚᱵᱚᱨ ᱟᱴᱠᱟᱨ ᱮᱱᱟ, ᱮᱱᱠᱷᱟᱱ ᱥᱟᱱᱟᱢ ᱥᱮᱱ ᱯᱟᱥᱱᱟᱣ ᱵᱟᱲᱟ ᱦᱩᱭᱱᱟ᱾ ᱟᱫᱚ ᱡᱮᱦᱮᱛᱩ ᱟᱹᱰᱤ ᱫᱤᱱ ᱠᱷᱚᱱ ᱠᱩᱠᱢᱩ ᱛᱟᱦᱮᱸ ᱠᱟᱱᱟ ᱡᱮ ᱟᱵᱚ ᱯᱩᱨᱩᱞᱤᱭᱟᱹ ᱡᱮᱞᱟ ᱠᱚᱞᱮᱡᱽ ᱨᱮ ᱜᱟᱱᱟᱰᱤ ᱠᱚ ᱞᱮᱵᱮᱫ ᱢᱟ, ᱟᱵᱚᱨᱮᱱ ᱱᱩᱠᱩ ᱞᱚᱦᱟᱴ ᱦᱟᱭ ᱥᱠᱩᱞ ᱨᱮᱱ 16 ᱡᱚᱱ ᱜᱤᱫᱽᱨᱟᱹ ᱱᱚᱜᱼᱚᱭ 2024 ᱨᱮ ᱯᱟᱥ ᱠᱟᱛᱮᱫ, ᱚᱱᱟ ᱞᱟᱦᱟ ᱠᱷᱚᱱ ᱜᱮ ᱱᱚᱣᱟ ᱰᱤᱮᱢ ᱴᱷᱮᱱ ᱥᱮ ᱩᱪᱪᱚ ᱥᱤᱠᱠᱷᱟ ᱫᱚᱯᱛᱚᱨ ᱨᱮ ᱱᱚᱣᱟ ᱠᱚᱞᱮᱡᱽ ᱥᱟᱱᱛᱟᱞᱤ ᱢᱤᱰᱤᱭᱟᱢ ᱛᱮ ᱦᱩᱭᱩᱜ ᱢᱟ, ᱚᱱᱟ ᱦᱚᱸ ᱞᱟᱞᱯᱩᱨ ᱠᱮᱢᱯᱟᱥ ᱨᱮ ᱦᱩᱭᱩᱜ ᱢᱟ, ᱟᱞᱮ ᱥᱟᱱᱟᱢ ᱠᱤᱪᱷᱩ ᱮᱢ ᱠᱟᱛᱮᱫ ᱱᱚᱜᱼᱚᱭ ᱦᱚᱞᱟ ᱟᱞᱮ ᱞᱮ ᱚᱱᱠᱟᱱᱟᱜ ᱨᱟᱹᱥᱠᱟᱹ ᱠᱷᱚᱵᱚᱨ ᱞᱮ ᱧᱟᱢ ᱠᱮᱫᱟ ᱡᱮ ᱞᱟᱞᱯᱩᱨ ᱠᱮᱢᱯᱟᱥ ᱨᱮ ᱱᱩᱠᱩ ᱡᱟᱦᱟᱸ ᱛᱤᱱᱟᱹᱜ ᱜᱤᱫᱽᱨᱟᱹ ᱠᱚ ᱯᱟᱥ ᱟᱣᱩᱴ ᱠᱟᱱ, ᱩᱱᱠᱩ ᱚᱸᱰᱮ ᱦᱟᱸᱜ ᱵᱷᱚᱨᱛᱤ ᱨᱮᱱᱟᱜ ᱮᱨᱮᱧᱡᱽᱢᱮᱱᱴ ᱱᱚᱰᱮᱱ ᱠᱚᱞᱮᱡᱽ ᱨᱮᱱ ᱯᱨᱤᱱᱥᱤᱯᱟᱞ ᱥᱟᱶ ᱥᱟᱶᱛᱮ ᱵᱷᱤᱥᱤ ᱦᱟᱸᱜ ᱵᱟᱱᱟ ᱦᱚᱲ ᱜᱮ ᱩᱱᱠᱤᱱᱟᱜ ᱢᱟᱱᱮ ᱞᱮᱛᱟᱲ ᱛᱮᱜᱮ ᱦᱟᱸᱜ ᱱᱚᱣᱟ ᱠᱚ ᱠᱟᱹᱢᱤ ᱦᱚᱨᱟ ᱦᱚᱭᱛᱳ ᱞᱟᱦᱟᱜᱼᱟ, ᱡᱮᱦᱮᱛᱩ ᱱᱳᱴᱤᱯᱷᱤᱠᱮᱥᱚᱱ ᱦᱩᱭ ᱠᱟᱱᱟ᱾ ᱱᱚᱣᱟ ᱦᱚᱛᱮᱡ ᱛᱮ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱱᱚᱣᱟ ᱟᱹᱰᱤ ᱜᱚᱲᱚᱭ ᱮᱢ ᱠᱟᱣᱫᱟ, ᱥᱟᱶ ᱥᱟᱶᱛᱮ ᱡᱟᱦᱟᱸᱭ ᱠᱚ ᱱᱚᱣᱟ ᱨᱮ ᱟᱨᱚ ᱜᱚᱲᱚ ᱠᱚ ᱮᱢ ᱠᱟᱣᱫᱟ, ᱱᱚᱣᱟ ᱠᱚᱞᱮᱡᱽ ᱨᱮ ᱦᱩᱭᱩᱜ ᱢᱟ ᱥᱮ ᱟᱸᱫᱳᱲ ᱨᱮ ᱟᱵᱚ ᱯᱩᱨᱩᱞᱤᱭᱟᱹ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚᱢᱤᱴᱤ, ᱥᱟᱶ ᱥᱟᱶᱛᱮ ᱱᱚᱰᱮᱱ ᱠᱚ ᱯᱩᱨᱩᱞᱤᱭᱟᱹ ᱡᱮᱞᱟ ᱨᱮᱱ ᱡᱟᱦᱟᱸ ᱛᱤᱱᱟᱹᱜ ᱱᱚᱣᱟ ᱯᱟᱹᱨᱥᱤ ᱫᱩᱞᱟᱹᱲᱤᱭᱟᱹ, ᱢᱟᱱᱮ ᱡᱟᱦᱟᱸ ᱛᱤᱱᱟᱹᱜ ᱚᱱᱠᱟᱱ ᱜᱩᱱᱢᱟᱱ ᱦᱚᱲ ᱢᱮᱱᱟᱜ ᱠᱚᱣᱟ, ᱥᱟᱱᱟᱢ ᱠᱚᱜᱮ ᱱᱚᱣᱟ ᱡᱮ ᱟᱵᱚᱣᱟᱜ ᱠᱚᱞᱮᱡᱽ ᱟᱵᱚᱣᱟᱜ ᱦᱩᱭᱱᱟ 2024 ᱨᱮ, ᱱᱚᱣᱟ ᱞᱟᱹᱜᱤᱫ ᱩᱱᱠᱩ ᱴᱷᱮᱱ ᱦᱚᱸ ᱟᱞᱮ ᱥᱟᱨᱦᱟᱣ, ᱩᱱᱠᱩ ᱟᱹᱰᱤ ᱜᱚᱲᱚ ᱠᱚ ᱮᱢ ᱠᱟᱣᱱᱟ᱾ ᱟᱨ ᱥᱟᱶ ᱥᱟᱶᱛᱮ ᱱᱩᱠᱩ ᱡᱟᱦᱟᱸ ᱛᱤᱱᱟᱹᱜ ᱜᱟᱨᱡᱮᱱ ᱠᱚᱠᱚ ᱢᱮᱱᱟᱜ ᱟᱠᱟᱫ ᱠᱚᱣᱟ, ᱱᱚᱣᱟ ᱥᱟᱱᱛᱟᱞᱤ ᱢᱤᱰᱤᱭᱟᱢ ᱜᱟᱨᱡᱮᱱ ᱥᱮ ᱥᱟᱱᱛᱟᱞᱤ ᱢᱤᱰᱤᱭᱟᱢ ᱟᱵᱚ ᱡᱟᱦᱟᱸᱭ ᱜᱟᱨᱡᱮᱱ ᱠᱚᱢᱤᱴᱤ ᱢᱮᱱᱟᱜ ᱟᱠᱟᱫᱮᱭᱟ, ᱥᱮᱠᱨᱮᱴᱟᱨᱤ, ᱱᱩᱠᱩ ᱦᱚᱸ ᱱᱚᱜᱼᱚᱭ ᱡᱮ ᱱᱚᱣᱟ ᱠᱚᱞᱮᱡᱽ ᱵᱟᱠᱷᱨᱟ ᱛᱮ ᱰᱤᱮᱢ ᱡᱚᱠᱷᱚᱱ ᱵᱟᱭ ᱠᱩᱞᱮᱫ ᱛᱟᱦᱮᱱᱟ, ᱫᱷᱚᱨᱱᱟ ᱞᱮ ᱫᱩᱲᱩᱵ ᱮᱱᱟ ᱜᱤᱫᱽᱨᱟᱹ ᱟᱛᱮᱫ, ᱛᱟᱨᱯᱚᱨ 2 ᱫᱤᱱ ᱯᱚᱨ ᱜᱮ ᱚᱱᱟ ᱰᱤᱮᱢ ᱚᱱᱟ ᱠᱚᱯᱤ ᱠᱩᱞ ᱠᱮᱜᱼᱟ ᱡᱮ ᱱᱚᱰᱮ ᱠᱚᱞᱮᱡᱽ ᱦᱩᱭᱩᱜ ᱢᱟ, ᱞᱟᱞᱯᱩᱨ ᱠᱮᱢᱯᱟᱥ ᱨᱮ ᱱᱚᱣᱟ ᱚᱱᱩᱢᱳᱫᱚᱱᱮ ᱧᱟᱢ ᱢᱟ᱾ ᱡᱟᱭᱦᱳᱠ, ᱱᱚᱜᱼᱚᱭ ᱡᱮ ᱧᱟᱢ ᱮᱱᱟ, ᱱᱚᱣᱟ ᱥᱟᱶ ᱥᱟᱶᱛᱮ ᱱᱚᱰᱮ ᱟᱵᱚ ᱯᱚᱥᱪᱤᱢ ᱵᱚᱝᱜᱚ ᱥᱚᱨᱠᱟᱨ ᱨᱮᱱ ᱥᱤᱠᱠᱷᱟ ᱢᱚᱱᱛᱨᱤ, ᱩᱱᱤ ᱦᱚᱸ ᱥᱟᱨᱦᱟᱣ ᱮᱢ ᱦᱩᱭᱩᱜ ᱠᱟᱱᱟ᱾ ᱪᱮᱫᱟᱜ ᱥᱮ ᱱᱩᱭᱟᱜ ᱛᱚᱛᱯᱚᱨ ᱛᱮᱜᱮ ᱛᱮᱦᱮᱧ ᱱᱚᱜᱼᱚᱭ ᱵᱚᱱ ᱧᱟᱢ ᱠᱮᱫᱟ ᱱᱚᱣᱟ ᱠᱚᱞᱮᱡᱽ, ᱱᱚᱣᱟ ᱟᱹᱰᱤ ᱢᱟᱨᱟᱝ ᱨᱟᱹᱥᱠᱟᱹᱣᱟᱱ ᱠᱷᱚᱵᱚᱨ᱾ ᱢᱟᱱᱮ ᱡᱮᱦᱮᱛᱩ ᱟᱵᱚ 2014 ᱠᱷᱚᱱ ᱱᱚᱰᱮ ᱚᱞᱚᱜ ᱯᱟᱲᱦᱟᱜ ᱮᱛᱚᱦᱚᱵ ᱦᱩᱭ ᱠᱟᱱᱟ ᱥᱟᱱᱛᱟᱞᱤ ᱢᱤᱰᱤᱭᱟᱢ, ᱟᱫᱚ ᱛᱮᱦᱮᱧ ᱟᱵᱚ 2024 ᱨᱮ ᱜᱟᱱᱟᱰᱤ ᱵᱚᱱ ᱞᱮᱵᱮᱫ ᱠᱮᱫᱟ ᱠᱚᱞᱮᱡᱽ ᱨᱮᱱᱟᱜ ᱜᱟᱱᱟᱰᱤ ᱛᱮ᱾